ᱥᱟᱱᱟᱢ ᱠᱚ ᱥᱟᱹᱜᱩᱱ ᱥᱮᱛᱟᱜ, ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱫᱮᱞᱟ ᱵᱚᱱ, ᱛᱮᱦᱮᱧ ᱫᱚ ᱱᱟᱜ ᱫᱟᱹᱛᱟᱹᱱᱤ ᱵᱟᱲᱟ ᱦᱩᱭᱩᱜ ᱛᱮ, ᱚᱱᱟ ᱥᱟᱶᱛᱮ ᱟᱭᱳ ᱠᱟᱹᱴᱤᱡ ᱡᱟᱦᱟᱱᱟᱜ ᱨᱟᱱ ᱠᱚ ᱱᱟᱦᱟᱜ ᱟᱹᱜᱩ ᱦᱩᱭᱩᱜᱼᱟ ᱥᱮ ᱪᱮᱫ, ᱵᱟᱠᱷᱟᱱ ᱫᱚ ᱱᱟᱦᱟᱜ ᱵᱮᱥ ᱵᱩᱡᱷᱟᱹᱜ ᱠᱷᱟᱱ ᱫᱚ ᱱᱟᱦᱟᱜ ᱴᱷᱤᱠ ᱜᱮᱭᱟ, ᱟᱨ ᱵᱟᱠᱷᱟᱱ ᱫᱚ ᱱᱟᱦᱟᱜ ᱪᱟᱞᱟᱣ ᱦᱩᱭᱩᱜᱼᱟ ᱱᱟᱦᱟᱜ ᱨᱟᱱ ᱟᱹᱜᱩ ᱜᱮ ᱱᱟᱦᱟᱜ᱾ ᱟᱨ ᱡᱩᱫᱤ ᱱᱟᱦᱟᱜ ᱵᱟᱹᱧ ᱪᱟᱞᱟᱣ ᱫᱟᱲᱮᱭᱟᱜᱼᱟ ᱴᱷᱤᱠ ᱜᱮᱭᱟ, ᱟᱨ ᱵᱟᱠᱷᱟᱱ ᱫᱚ ᱱᱟᱦᱟᱜ ᱤᱧ ᱪᱟᱞᱟᱣ ᱞᱮᱱᱠᱷᱟᱱ ᱴᱷᱤᱠ ᱜᱮᱭᱟ, ᱚᱱᱟ ᱦᱚᱸ ᱵᱟᱝ ᱪᱟᱞᱟᱜ ᱨᱮᱦᱚᱸ ᱴᱷᱤᱠ ᱜᱮᱭᱟ, ᱪᱟᱞᱟᱜ ᱨᱮᱦᱚᱸ ᱴᱷᱤᱠ ᱜᱮᱭᱟ᱾ ᱟᱨ ᱫᱮᱞᱟ ᱵᱚ ᱵᱟᱦᱮᱨ ᱥᱮᱫ ᱵᱚᱱ ᱧᱮᱞ ᱠᱚᱣᱟ᱾ ᱟᱨ ᱱᱚᱣᱟ ᱠᱚᱨᱮ ᱢᱮᱱᱟᱜ ᱟᱠᱟᱫ ᱠᱚᱣᱟ, ᱥᱤ ᱠᱚ ᱜᱚᱥᱮᱡᱚᱜ ᱠᱟᱱᱟ᱾ ᱟᱞᱮ ᱦᱩᱭ ᱚᱱᱟ ᱟᱹᱪᱩᱨ ᱛᱟᱢ ᱫᱚᱦᱚ ᱠᱟᱜ ᱦᱚᱨ ᱨᱮ᱾ ᱟᱨ ᱱᱤᱛᱚᱜ ᱫᱚ ᱦᱟᱸᱜ ᱫᱟᱹᱛᱟᱹᱱᱤ ᱱᱟᱜ ᱪᱟᱞᱟᱣ ᱦᱩᱭᱩᱜ ᱠᱟᱱᱟ ᱫᱟᱜ ᱟᱨᱮᱡ ᱥᱮᱫ᱾ ᱟᱨ ᱱᱚᱜᱼᱚ ᱱᱚᱸᱰᱮ ᱛᱟᱞᱮ ᱫᱚ ᱫᱟᱜ ᱟᱨᱮᱡ ᱱᱟᱦᱟᱜ ᱧᱮᱞ ᱟᱠᱟᱫ ᱜᱮᱭᱟ ᱯᱮ᱾ ᱟᱨ ᱫᱮᱞᱟ ᱵᱚᱱ ᱫᱟᱹᱛᱟᱹᱱᱤ ᱧᱚᱜ ᱞᱮᱱᱜᱮ, ᱤᱱᱟᱹ ᱯᱚᱨᱮ ᱵᱚᱱ ᱮᱛᱚᱦᱚᱵᱟ ᱱᱟᱦᱟᱜ ᱵᱞᱚᱜ᱾ ᱟᱨ ᱱᱟᱦᱟᱜ ᱫᱟᱠᱟ ᱠᱚ ᱱᱟᱦᱟᱜ ᱨᱮᱸᱜᱮᱡ ᱠᱟᱱᱟ, ᱡᱚᱲᱤᱠᱷᱤᱭᱟᱹ ᱠᱚ ᱱᱟᱦᱟᱜ ᱡᱚᱢ ᱦᱩᱭᱩᱜᱼᱟ᱾ ᱟᱨ ᱫᱮᱞᱟ ᱵᱚᱱ ᱡᱚᱢ ᱞᱮᱜᱮ᱾ ᱟᱨ ᱯᱟᱜᱚ ᱱᱚᱜᱼᱚᱭ ᱥᱤᱛᱩᱝ ᱯᱟᱜᱚ ᱮᱢ ᱟᱠᱟᱫᱼᱟ, ᱱᱚᱜᱼᱚ ᱱᱚᱝᱠᱟ ᱥᱤᱛᱩᱝ ᱠᱟᱜᱼᱟᱭ ᱱᱟᱦᱟᱜ ᱡᱳᱨᱥᱳᱨ, ᱪᱟᱸᱫᱚ ᱱᱟᱦᱟᱜ ᱢᱮᱱᱟᱜ ᱟᱠᱟᱫᱮᱭᱟ᱾ ᱟᱨ ᱫᱮᱞᱟ ᱵᱚ ᱫᱟᱹᱛᱟᱹᱱᱤ ᱧᱚᱜ ᱞᱮᱱᱜᱮ ᱯᱷᱚᱴᱟᱯᱷᱚᱴ, ᱤᱱᱟᱹ ᱯᱚᱨᱮ ᱵᱚᱱ ᱮᱛᱚᱦᱚᱵᱟ ᱵᱞᱚᱜ᱾ ᱦᱩᱛᱩᱢ ᱯᱷᱟᱨᱪᱟ ᱛᱮ ᱚᱲᱟᱜ ᱱᱟᱦᱟᱜ ᱦᱮᱡ ᱦᱩᱭᱱᱟ᱾ ᱟᱨ ᱦᱮᱡ ᱦᱩᱭ ᱯᱚᱨᱮ ᱱᱟᱦᱟᱜ ᱱᱤᱛᱚᱜ ᱫᱚ ᱦᱟᱸᱜ ᱡᱚᱲᱤᱠᱷᱤᱭᱟᱹ ᱡᱚᱢ ᱦᱩᱭᱩᱜᱼᱟ᱾ ᱟᱨ ᱡᱚᱲᱤᱠᱷᱤᱭᱟᱹ ᱡᱚᱢ ᱦᱩᱭ ᱯᱚᱨᱮ ᱱᱟᱦᱟᱜ ᱯᱩᱱᱟᱜ ᱫᱤᱱ ᱛᱟᱦᱮᱸ ᱠᱚ ᱥᱩᱴ ᱱᱟᱦᱟᱜ ᱪᱟᱞᱟᱜ ᱟᱞᱮ ᱥᱩᱴᱤᱝ, ᱡᱟᱠᱤ ᱤᱱᱥᱴᱟᱜᱨᱟᱢ ᱨᱮ ᱤᱧᱟᱹᱜ ᱟᱹᱜᱩᱭᱮᱫᱼᱟ ᱱᱟᱦᱟᱜ᱾ ᱱᱤᱛᱚᱜ ᱫᱚ ᱡᱚᱡᱚᱢ ᱞᱟᱹᱜᱤᱫ ᱦᱮᱡ ᱮᱱᱟᱭ, ᱱᱩᱭ ᱫᱚᱵᱚᱱ ᱚᱪᱚᱜᱮᱭᱟ᱾ ᱟᱨ ᱫᱮᱞᱟ ᱵᱚᱱ ᱡᱚᱢ ᱞᱮᱜᱮ ᱟᱹᱰᱤ ᱩᱥᱟᱹᱨᱟ, ᱤᱱᱟᱹ ᱯᱚᱨᱮ ᱱᱟᱦᱟᱜ ᱫᱟᱠᱟ ᱦᱚᱸ ᱱᱟᱦᱟᱜ ᱡᱚᱢ ᱦᱩᱭᱩᱜᱼᱟ᱾ ᱫᱟᱠᱟ ᱡᱚᱢ ᱦᱩᱭ ᱯᱚᱨᱮ ᱱᱟᱦᱟᱜ ᱥᱩᱴᱤᱝ ᱰᱟᱭᱨᱮᱠᱴ ᱥᱩᱴ ᱛᱮ ᱵᱚᱱ ᱪᱟᱞᱟᱜᱼᱟ᱾ ᱫᱮᱞᱟ ᱵᱚᱱ ᱛᱚᱵᱮ ᱡᱚᱢ ᱞᱮᱜᱮ ᱵᱚᱱ, ᱤᱱᱟᱹ ᱯᱚᱨᱮ ᱵᱚᱱ ᱮᱛᱚᱦᱚᱵᱟ ᱱᱟᱦᱟᱜ ᱵᱞᱚᱜ᱾ ᱛᱚ ᱥᱟᱱᱟᱢ ᱠᱚ ᱱᱚᱣᱟ ᱠᱞᱟᱵᱽ ᱚᱲᱟᱜ ᱛᱮᱜᱮ ᱞᱮ ᱦᱮᱡ ᱥᱮᱴᱮᱨ ᱜᱚᱫ ᱟᱠᱟᱱᱟ ᱡᱷᱚᱛᱚ ᱠᱚᱜᱮ᱾ ᱟᱨ ᱵᱟᱹᱵᱩ ᱠᱚ ᱫᱟᱫᱟ ᱠᱚ ᱡᱷᱚᱛᱚ ᱢᱮᱥᱟ ᱠᱟᱛᱮᱫ ᱞᱮ ᱦᱮᱡ ᱟᱠᱟᱱᱟ᱾ ᱟᱨ ᱥᱩᱴ ᱱᱟᱦᱟᱜ ᱱᱚᱰᱮ ᱢᱮᱱᱟᱜ ᱟᱠᱟᱫᱼᱟ ᱢᱤᱫᱴᱤᱡ, ᱟᱨ ᱛᱟᱨᱯᱚᱨᱮ ᱱᱟᱦᱟᱜ ᱯᱷᱟᱭᱴᱟᱨ ᱥᱤᱱ ᱢᱮᱱᱟᱜ ᱟᱠᱟᱫᱼᱟ ᱱᱟᱦᱟᱜ᱾ ᱟᱨ ᱱᱚᱣᱟ ᱠᱚᱨᱮ ᱢᱮᱱᱟᱜ ᱟᱠᱟᱫ ᱠᱚᱣᱟ, ᱱᱚᱣᱟ ᱠᱚᱨᱮ᱾ ᱟᱨ ᱱᱤᱛᱚᱜ ᱫᱚ ᱱᱟᱦᱟᱜ ᱟᱞᱮ ᱱᱚᱰᱮ ᱱᱟᱦᱟᱜ ᱵᱟᱨᱭᱟ ᱯᱮᱭᱟ ᱥᱮᱨᱮᱧ ᱥᱩᱴᱤᱝ ᱛᱮᱞᱮ ᱱᱟᱦᱟᱜ ᱞᱮ ᱪᱟᱞᱟᱜᱼᱟ᱾ ᱟᱨ ᱥᱩᱴᱤᱝ ᱚᱠᱟ ᱨᱮᱞᱮ ᱪᱟᱞᱟᱜᱼᱟ, ᱡᱟᱠᱤ ᱠᱷᱟᱛᱨᱟ ᱧᱚᱜ ᱡᱟᱭᱜᱟ ᱧᱚᱜ ᱨᱮ, ᱵᱮᱥ ᱧᱚᱜ ᱡᱟᱭᱜᱟ ᱧᱚᱜ ᱨᱮ ᱱᱟᱦᱟᱜ ᱞᱮ ᱪᱟᱞᱟᱜᱼᱟ ᱥᱩᱴᱤᱝ᱾ ᱟᱨ ᱱᱚᱰᱮ ᱦᱟᱸᱜ ᱢᱤᱫᱴᱤᱡ ᱢᱮᱱᱟᱜ ᱟᱠᱟᱫ ᱢᱤᱫᱴᱤᱡ ᱥᱤᱱ, ᱟᱨ ᱟᱨ ᱚᱸᱰᱮ ᱥᱤᱱ ᱥᱩᱴᱤᱝ ᱠᱟᱛᱮᱫ ᱵᱚᱱ ᱪᱟᱞᱟᱜᱼᱟ᱾ ᱟᱨ ᱦᱮᱡ ᱡᱟᱣᱨᱟ ᱟᱠᱟᱱ ᱛᱟᱞᱮᱭᱟ ᱠᱚ ᱱᱚᱜᱼᱚ ᱱᱚᱝᱠᱟ᱾ ᱫᱮᱞᱟ ᱵᱚᱱ ᱥᱩᱴ ᱞᱮᱜᱮ᱾ ᱱᱤᱛᱚᱜ ᱫᱚ ᱱᱚᱣᱟ ᱥᱩᱴᱤᱝ ᱟᱨᱟᱢᱵᱚ ᱟᱠᱟᱱᱟ᱾ ᱡᱟᱠᱤ ᱨᱮᱢᱵᱚ ᱴᱤᱨᱟᱹ, ᱵᱟᱨᱭᱟ ᱛᱟᱭ ᱧᱩᱛᱩᱢ, ᱨᱮᱢᱵᱚ ᱢᱤᱫᱴᱤᱡ ᱟᱨ ᱴᱤᱨᱟᱹ ᱢᱤᱫᱴᱤᱡ᱾ ᱠᱟᱴᱷᱤᱭᱟ ᱥᱮ ᱠᱟᱲᱤᱭᱟ? ᱠᱤᱱᱛᱩ ᱦᱮᱸᱫᱮ ᱧᱚᱜ ᱜᱮᱠᱚ ᱧᱮᱞᱚᱜ ᱠᱟᱱᱟ ᱱᱟᱦᱟᱜ᱾ ᱟᱨ ᱱᱩᱠᱩ ᱠᱚ ᱱᱚᱰᱮ ᱱᱟᱦᱟᱜ ᱠᱚ ᱥᱟᱯᱲᱟᱣ ᱜᱚᱫᱚᱜ ᱠᱟᱱᱟ᱾ ᱤᱱᱟᱹ ᱯᱚᱨᱮ ᱱᱟᱦᱟᱜ ᱥᱟᱯᱲᱟᱣ ᱦᱩᱭ ᱯᱚᱨᱮ ᱱᱟᱦᱟᱜ ᱪᱟᱞᱟᱣ ᱦᱩᱭᱩᱜᱼᱟ ᱱᱟᱦᱟᱜ᱾ ᱟᱨ ᱠᱚᱫᱚ ᱱᱟᱦᱟᱜ ᱵᱟᱠᱚ ᱦᱮᱡ ᱟᱠᱟᱱᱟ, ᱟᱫᱷᱟ ᱠᱚ ᱦᱤᱡᱩᱜ ᱠᱟᱱ ᱜᱮᱭᱟ ᱠᱚ ᱱᱟᱦᱟᱜ᱾ ᱫᱮᱞᱟ ᱵᱚᱱ ᱛᱟᱺᱜᱤ ᱧᱚᱜ ᱠᱚᱣᱟ ᱟᱨ ᱱᱚᱰᱮ ᱱᱟᱦᱟᱜ ᱥᱟᱯᱲᱟᱣ ᱦᱩᱭ ᱞᱮᱱ ᱜᱮᱠᱚ᱾ ᱱᱚᱰᱮ ᱱᱟᱦᱟᱜ ᱥᱩᱴᱤᱝ ᱱᱟᱦᱟᱜ ᱱᱚᱰᱮ ᱟᱨᱟᱢᱵᱚ, ᱱᱚᱰᱮ ᱞᱮ ᱦᱮᱡ ᱮᱱᱟ, ᱦᱟᱱᱟ ᱠᱞᱟᱵᱽ ᱚᱲᱟᱜ ᱠᱷᱚᱡ ᱫᱚ ᱱᱟᱦᱟᱜ ᱱᱚᱰᱮ ᱞᱮ ᱦᱮᱡ ᱟᱠᱟᱱᱟ᱾ ᱟᱨ ᱱᱚᱣᱟ ᱡᱟᱭᱜᱟ ᱨᱮ ᱱᱟᱦᱟᱜ ᱵᱟᱨᱭᱟ ᱯᱮᱭᱟ ᱢᱮᱱᱟᱜ ᱟᱠᱟᱫ ᱜᱮᱭᱟ᱾ ᱟᱨ ᱱᱚᱣᱟ ᱫᱚ ᱱᱟᱦᱟᱜ ᱟᱹᱥᱞᱤ ᱵᱟᱞᱟ, ᱪᱟᱸᱜᱟ ᱵᱟᱞᱟ ᱱᱟᱦᱟᱜ ᱥᱩᱴᱩᱜ ᱠᱟᱱᱟ᱾ ᱟᱨ ᱱᱚᱰᱮ ᱠᱚ ᱯᱩᱨᱟᱹ ᱨᱮᱰᱤ ᱪᱟᱵᱟ ᱜᱚᱫ ᱟᱠᱟᱱᱟ ᱠᱚ᱾ ᱟᱨ ᱵᱟᱨ ᱦᱚᱲ ᱦᱟᱱᱛᱮ ᱠᱷᱚᱱ ᱠᱤᱱ ᱦᱤᱡᱩᱜ ᱠᱟᱱᱟ ᱱᱟᱦᱟᱜ ᱪᱮᱛᱟᱱ ᱠᱷᱚᱡ᱾ ᱟᱨ ᱱᱚᱰᱮ ᱛᱤᱱ, ᱛᱤᱱ, ᱪᱷᱚ, ᱥᱟᱛ ᱡᱚᱱ ᱦᱩᱭ ᱱᱟᱞᱮ ᱱᱟᱦᱟᱜ, ᱥᱟᱛ ᱡᱚᱱ ᱤᱧ ᱢᱮᱥᱟᱛᱮ᱾ ᱟᱨ ᱤᱧ ᱫᱚ ᱱᱟᱦᱟᱜ ᱵᱞᱚᱜ ᱵᱟᱞᱟ ᱮᱴᱟᱜ ᱦᱚᱲᱤᱧ ᱥᱟᱵ ᱧᱚᱜ ᱮᱭᱟ, ᱥᱟᱵ ᱟᱛᱮ ᱱᱟᱦᱟᱜ ᱫᱮᱠᱷᱟᱣ ᱵᱟᱲᱟ ᱟᱵᱚᱱᱟ ᱱᱟᱦᱟᱜ᱾ ᱟᱨ ᱫᱮᱞᱟ ᱵᱚ ᱛᱚᱵᱮ, ᱱᱚᱣᱟ ᱨᱮᱰᱤ ᱦᱩᱭ ᱠᱟᱱᱟ, ᱥᱴᱟᱨᱴ ᱦᱩᱭ ᱞᱮᱱ ᱜᱮ᱾ ᱤᱧ ᱫᱚ ᱵᱟᱹᱱᱩᱧᱟ᱾ ᱱᱚᱰᱮ ᱵᱚᱞᱚᱱᱟ, ᱟᱢ ᱚᱱᱟ ᱥᱟᱭᱤᱰ ᱨᱮ ᱢᱮᱱᱟᱜ ᱢᱚᱠᱨᱟ, ᱛᱩ ᱴᱤᱠᱮ ᱯᱚᱪᱷᱤᱢ ᱨᱮ ᱮᱭᱴᱤ ᱟᱥᱵᱚ, ᱦᱮᱞᱟ᱾ ᱴᱷᱤᱠ ᱜᱮᱭᱟ᱾ ᱛᱟᱨᱯᱚᱨᱮ ᱱᱚᱜᱼᱚ ᱱᱚᱝᱠᱟ ᱮᱢ ᱠᱟᱱᱟ, ᱪᱮᱫ ᱦᱚᱸ ᱵᱟᱢ ᱵᱟᱲᱟᱭ ᱞᱮᱠᱟ᱾ ᱢᱟ, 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 ᱴᱤᱨᱮ ᱠᱚᱨᱟᱣ ᱢᱮ᱾ ᱱᱚᱝᱠᱟ ᱠᱮ, ᱱᱚᱝᱠᱟ ᱠᱚᱨᱛᱮ ᱫᱤᱱ᱾ ᱱᱚᱝᱠᱟ ᱯᱟᱨᱚᱢ ᱦᱚᱴᱚ ᱫᱤᱱ, ᱱᱚᱣᱟ ᱠᱚᱨᱛᱮ ᱫᱤᱱ᱾ ᱱᱚᱝᱠᱟ ᱠᱟᱛᱮ ᱟᱨᱦᱚᱸ ᱱᱚᱝᱠᱟ ᱛᱟᱲᱟᱢ ᱠᱮᱫ᱾ ᱦᱚᱸ, ᱚᱱᱠᱟ ᱛᱟᱲᱟᱢ ᱞᱮᱠᱷᱟᱱ ᱠᱟᱹᱵᱟᱹ ᱵᱚᱞᱚᱱᱟᱢ᱾ ᱦᱳᱭ, ᱛᱟᱞᱟ ᱨᱮᱢ ᱛᱤᱸᱜᱩᱱᱟ᱾ ᱟᱡ ᱡᱚᱠᱷᱚᱱ ᱯᱩᱥ ᱡᱚᱱ ᱱᱟ᱾ ᱟᱢ ᱵᱚᱞᱚᱱᱟᱢ, ᱵᱚᱞᱚᱱ᱾ Directly, directly. Shooting ᱱᱟᱜ ᱪᱟᱹᱞᱩ ᱟᱠᱟᱱᱟ ᱟᱨ ᱱᱚᱰᱮ ᱥᱠᱨᱤᱯᱴ ᱠᱚ ᱵᱩᱡᱷᱟᱹᱣᱟᱭ ᱠᱟᱱᱟ, ᱚᱠᱟ ᱞᱮᱠᱟ ᱱᱟᱜ ᱥᱩᱴᱟ, ᱚᱠᱟ ᱞᱮᱠᱟ ᱱᱟᱜ ᱮᱠᱴᱤᱝᱟ ᱱᱟᱜ, ᱚᱱᱟ ᱠᱚ ᱧᱟᱢ ᱠᱮᱫᱟ᱾ ᱫᱟᱜ ᱠᱟᱹᱴᱤᱡ ᱱᱟᱜ ᱧᱩ ᱧᱚᱜᱟ᱾ ᱟᱨ ᱪᱮᱫ ᱞᱮᱠᱟ ᱱᱟᱦᱟᱜ ᱟᱠᱴᱤᱝᱟ, ᱚᱱᱟ ᱦᱚᱸ ᱱᱟᱦᱟᱜ ᱯᱮ ᱧᱮᱞ ᱮᱫᱟ᱾ ᱟᱨ ᱚᱸᱰᱮ ᱱᱟᱦᱟᱜ ᱡᱳᱨᱥᱳᱨ ᱪᱟᱹᱞᱩ ᱠᱟᱱᱟ᱾ ᱟᱨ ᱫᱮᱞᱟ ᱵᱚᱱ ᱧᱮᱞ ᱠᱚ ᱞᱮᱜᱮ᱾ ᱪᱮᱫ ᱨᱮ? ᱫᱟᱹᱲ ᱦᱚᱸ ᱵᱟᱹᱠᱤᱱ ᱫᱟᱲᱮᱭᱟᱜᱼᱟ᱾ ᱱᱚᱣᱟ ᱱᱟᱦᱟᱜ ᱠᱚᱢᱯᱞᱤᱴ ᱤᱫᱤ ᱜᱚᱫ ᱮᱱᱟ ᱱᱟᱦᱟᱜ᱾ ᱟᱨ ᱤᱱᱟᱹ ᱥᱟᱶᱛᱮ ᱧᱮᱞᱮᱜᱼᱟ ᱠᱚ ᱱᱟᱦᱟᱜ ᱡᱳᱨᱥᱳᱨ, ᱚᱱᱟ ᱠᱟᱹᱴᱤᱡ ᱜᱟᱱ ᱟᱠᱟᱱᱟ ᱥᱮ ᱵᱟᱝ, ᱛᱚ ᱚᱱᱟ ᱫᱚ ᱱᱟᱦᱟᱜ ᱥᱠᱨᱤᱯᱴ ᱵᱩᱡᱷᱟᱹᱣ ᱠᱟᱛᱮ ᱴᱷᱤᱠ ᱮᱱᱟ᱾ ᱟᱨ ᱱᱤᱛᱚᱜ ᱫᱚ ᱱᱟᱦᱟᱜ ᱡᱳᱨᱥᱳᱨ ᱱᱟᱦᱟᱜ ᱟᱨ ᱢᱤᱫᱴᱤᱡ ᱟᱨᱟᱢᱵᱷᱚᱜ ᱞᱟᱹᱜᱤᱫᱼᱟ᱾ ᱫᱮᱞᱟ ᱵᱚ᱾ ᱱᱤᱛᱚᱜ ᱱᱟᱦᱟᱜ ᱱᱩᱭ ᱛᱟᱵᱚ ᱦᱤᱨᱳᱜ ᱞᱟᱹᱜᱤᱫᱼᱟ ᱱᱟᱦᱟᱜ᱾ ᱥᱟᱯᱳᱨᱴ ᱠᱟᱜᱼᱟ ᱠᱚ, ᱱᱚᱣᱟ ᱡᱟᱭᱜᱟ ᱨᱮᱜᱮ ᱥᱩᱴᱤᱝ ᱦᱩᱭ ᱞᱮᱱ ᱛᱟᱦᱮᱸᱫ, ᱥᱟᱯᱳᱨᱴ ᱠᱟᱜᱼᱟ ᱠᱚ᱾ ᱚᱱᱟ ᱠᱷᱟᱹᱛᱤᱨ ᱱᱤᱭᱟᱹ ᱫᱷᱟᱣ ᱦᱚᱸ ᱟᱨ ᱫᱩᱥᱨᱟᱹ ᱞᱮ ᱦᱮᱡ ᱟᱠᱟᱱᱟ ᱱᱚᱰᱮ᱾ ᱟᱨ ᱡᱷᱚᱛᱚ ᱜᱤᱫᱽᱨᱟᱹ ᱜᱮᱠᱚ ᱮᱠᱡᱩᱴ ᱢᱮᱱᱟᱜ ᱟᱠᱟᱫ ᱞᱮᱭᱟ, ᱟᱹᱰᱤ ᱱᱟᱯᱟᱭ ᱠᱟᱛᱷᱟ, ᱚᱱᱟᱜᱮ ᱵᱮᱥ ᱠᱟᱱᱟ᱾ ᱟᱨ ᱯᱩᱨᱟᱹ ᱡᱳᱨᱥᱳᱨ ᱪᱟᱹᱞᱩ ᱠᱟᱱᱟ᱾ ᱟᱨ ᱟᱵᱚ ᱫᱟᱫᱟ ᱦᱚᱲᱟᱜ ᱜᱮ ᱱᱟᱦᱟᱜ, ᱩᱱᱤᱭᱟᱜ ᱦᱚᱸ ᱥᱴᱟᱱᱴ ᱢᱤᱫᱴᱤᱡ ᱱᱟᱦᱟᱜ ᱢᱚᱜᱟᱣ ᱠᱟᱜᱼᱟᱭ, ᱦᱤᱡᱩᱜ ᱠᱟᱱ ᱛᱟᱦᱮᱸᱫ ᱩᱱᱤᱭᱟᱜ ᱦᱚᱸ᱾ ᱟᱨ ᱱᱚᱰᱮ ᱱᱟᱦᱟᱜ ᱪᱟᱹᱞᱩ, ᱱᱚᱰᱮ ᱱᱟᱦᱟᱜ ᱥᱩᱴᱚᱜ ᱠᱟᱱᱟ᱾ ᱟᱨ ᱚᱱᱟ ᱱᱟᱦᱟᱜ ᱥᱩᱴ ᱧᱮᱞ ᱯᱮ, ᱪᱮᱠ ᱯᱮ, ᱰᱤᱥᱠᱨᱤᱯᱥᱚᱱ ᱨᱮ ᱫᱩᱥᱨᱟᱹ ᱞᱤᱝᱠ ᱤᱧ ᱮᱢᱟ ᱱᱟᱦᱟᱜ᱾ ᱛᱚ ᱪᱮᱠ ᱯᱮ, ᱵᱮᱥ ᱴᱷᱤᱠ ᱪᱮᱠ ᱯᱮ, ᱤᱱᱟᱹ ᱯᱚᱨᱮ ᱧᱮᱞ ᱯᱮ᱾ ᱟᱨ ᱠᱩᱥᱤ ᱯᱮ ᱵᱩᱡᱷᱟᱹᱣᱮᱫ ᱠᱷᱟᱱ ᱫᱚ ᱠᱚᱢᱮᱱᱴ ᱯᱮ, ᱠᱚᱢᱮᱱᱴ ᱯᱮᱨᱮᱡ ᱯᱮ᱾ ᱫᱮᱞᱟ ᱵᱚ ᱛᱚᱵᱮ᱾ ᱟᱨ ᱱᱩᱠᱤᱱ ᱡᱳᱨᱥᱳᱨ ᱠᱤᱱ ᱨᱤᱞᱥ ᱠᱤᱱ ᱵᱮᱱᱟᱣ ᱠᱤᱱ ᱪᱷᱩᱴᱟᱹᱣ ᱠᱟᱱᱟ᱾ ᱟᱨ ᱚᱱᱟ ᱫᱟᱨᱮ ᱠᱚᱨᱮ ᱪᱷᱩᱴᱟᱹᱣ ᱠᱟᱱᱟ ᱠᱚ᱾ ᱟᱨ ᱱᱚᱰᱮ ᱦᱚᱸ, ᱦᱮᱸ᱾ ᱦᱮᱸ᱾ ᱵᱩᱴ ᱵᱟᱞᱟ, ᱥᱮ ᱥᱩᱴ ᱵᱟᱞᱟ, ᱥᱮ ᱠᱟᱴᱟ ᱵᱟᱞᱟ, ᱥᱮ ᱡᱟᱦᱟᱸ ᱞᱮᱠᱟ ᱯᱷᱤᱞᱢ ᱨᱮ ᱠᱚ ᱥᱤᱜᱨᱮᱴ ᱴᱟᱱᱟ ᱠᱚ ᱚᱱᱠᱟ᱾ One, two, three. ᱤᱧᱟᱹᱜ ᱥᱩᱴ ᱢᱟ ᱱᱟᱦᱟᱜ ᱱᱤᱛᱚᱜ ᱢᱟ ᱱᱟᱦᱟᱜ ᱪᱟᱵᱟ ᱜᱚᱫ ᱟᱠᱟᱱᱟ᱾ ᱟᱨ ᱚᱱᱛᱮ ᱨᱮ ᱱᱟᱦᱟᱜ ᱟᱨ ᱢᱤᱫ ᱦᱚᱲᱟᱜ ᱥᱩᱴ ᱢᱮᱱᱟᱜ ᱟᱠᱟᱫ᱾ ᱵᱟᱨᱭᱟ ᱥᱤᱱ ᱫᱚ ᱞᱮ ᱪᱟᱵᱟ ᱜᱚᱫ ᱠᱮᱜᱼᱟ, ᱵᱟᱨᱭᱟ ᱥᱤᱱ ᱫᱚ᱾ ᱟᱨ ᱤᱱᱟᱹ ᱯᱚᱨᱮ ᱱᱟᱦᱟᱜ ᱫᱩᱥᱨᱟ ᱟᱨ ᱢᱤᱫᱴᱤᱡ ᱥᱤᱱ ᱢᱮᱱᱟᱜ ᱟᱠᱟᱫ, ᱚᱱᱟ ᱥᱤᱱ ᱧᱮᱞᱟᱵᱚᱱ, ᱫᱮᱞᱟ ᱵᱚ᱾ Ready? One, two, three. Start. ᱫᱟᱹᱲ ᱤᱫᱤ ᱯᱮ, ᱫᱟᱹᱲ ᱦᱤᱡᱩᱜ ᱯᱮ, ᱫᱟᱹᱲ ᱦᱤᱡᱩᱜ ᱯᱮ, ᱫᱟᱹᱲ ᱦᱤᱡᱩᱜ ᱯᱮ᱾ ᱛᱚ ᱥᱟᱱᱟᱢ ᱠᱚ ᱞᱟᱥᱴ ᱢᱩᱢᱮᱱᱴ ᱨᱮ ᱱᱟᱦᱟᱜ ᱞᱮ ᱥᱩᱴ ᱞᱮ ᱪᱟᱵᱟ ᱤᱫᱤ ᱜᱚᱫ ᱠᱮᱜᱼᱟ᱾ ᱛᱤᱱᱟᱹᱜ ᱞᱟᱜᱽᱵᱷᱟᱜᱽ ᱯᱮᱭᱟ ᱥᱴᱨᱤᱯ ᱛᱟᱦᱮᱸ ᱞᱮᱱᱟ, ᱚᱱᱟ ᱦᱚᱸ ᱪᱟᱵᱟᱭᱮᱱᱟ᱾ ᱟᱨ ᱠᱚᱲᱟ ᱠᱚ ᱱᱚᱰᱮ ᱨᱤᱞᱥ ᱠᱚ ᱵᱮᱱᱟᱣᱮᱫ ᱛᱟᱞᱮᱭᱟ᱾ ᱟᱨ ᱱᱚᱰᱮ ᱱᱟᱦᱟᱜ ᱨᱤᱞᱥ ᱵᱮᱱᱟᱣ ᱠᱟᱛᱮ ᱱᱟᱦᱟᱜ ᱚᱲᱟᱜ ᱥᱮᱫ ᱜᱮ ᱱᱟᱦᱟᱜ ᱪᱟᱞᱟᱣ ᱦᱩᱭᱩᱜᱼᱟ᱾ ᱟᱨ ᱫᱮᱞᱟ ᱵᱚᱱ ᱪᱮᱫ ᱞᱮᱠᱟ ᱠᱚ ᱨᱤᱞᱥ ᱠᱚ ᱵᱮᱱᱟᱣ ᱦᱩᱭᱩᱜᱼᱟ᱾ ᱛᱟᱨᱯᱚᱨᱮ ᱱᱟᱦᱟᱜ ᱤᱧ ᱡᱟᱱᱟᱣ ᱟᱯᱮᱭᱟ᱾ ᱱᱚᱜᱼᱚᱭ ᱱᱚᱰᱮ ᱥᱴᱟᱱᱰ ᱠᱚ ᱫᱚᱦᱚ ᱟᱠᱟᱫᱼᱟ, ᱥᱴᱟᱱᱰ᱾ ᱟᱨ ᱱᱚᱝᱠᱟᱛᱮ ᱡᱚᱛᱚ ᱠᱚ ᱥᱩᱴ ᱠᱟᱜᱼᱟ, ᱛᱤᱸᱜᱩ ᱡᱟᱣᱨᱟ ᱟᱠᱟᱱᱟ ᱠᱚ᱾ ᱟᱨ ᱯᱩᱨᱟᱹ ᱴᱤᱯᱟᱹ ᱠᱮᱫ ᱛᱟᱠᱚᱣᱟ ᱠᱚ ᱱᱟᱦᱟᱜ᱾ ᱟᱨ ᱫᱮᱞᱟ ᱵᱚ ᱛᱚᱵᱮ ᱥᱩᱴ ᱵᱚᱱ ᱟᱨᱟᱢᱵᱚᱭ ᱞᱮᱜᱮ᱾ ᱢᱟ ᱨᱮᱰᱤ ᱢᱮ᱾ ᱱᱚᱣᱟ ᱫᱚ ᱯᱷᱨᱮᱢ ᱠᱷᱚᱱ ᱚᱪᱚᱜ ᱠᱟᱱᱟ᱾ ᱯᱷᱨᱮᱢ ᱠᱷᱚᱱ ᱚᱪᱚᱜ ᱠᱟᱱᱟ ᱯᱩᱨᱟᱹ᱾ ᱟᱨ ᱱᱚᱰᱮ ᱡᱟᱦᱟᱸ ᱠᱤ ᱛᱤᱱᱟᱹᱜ ᱢᱤᱫᱴᱤᱡ ᱵᱟᱨᱭᱟ ᱨᱤᱞᱥ ᱠᱚ ᱵᱮᱱᱟᱣ ᱞᱮᱫᱟ, ᱚᱱᱟ ᱦᱚᱸ ᱱᱟᱜ ᱪᱟᱵᱟ ᱤᱫᱤ ᱜᱚᱫ ᱮᱱᱟ᱾ ᱟᱨ ᱱᱤᱛᱚᱜ ᱫᱚ ᱱᱟᱜ ᱞᱮ ᱚᱲᱟᱜ ᱥᱮᱫ ᱜᱮᱞᱮ ᱪᱟᱞᱟᱜᱼᱟ᱾ ᱟᱨ ᱴᱟᱭᱤᱢ ᱦᱚᱸ ᱱᱟᱜ ᱟᱵᱚ ᱟᱹᱰᱤ ᱜᱟᱱ ᱜᱚᱰᱟ ᱜᱚᱫ ᱮᱱᱟ, 2 ᱵᱟᱡᱮ ᱞᱮᱠᱟ ᱦᱩᱭᱱᱟ, ᱢᱟᱱᱮ 2ᱴᱟ ᱵᱟᱡᱟᱣ ᱦᱩᱭᱱᱟ᱾ ᱟᱨ ᱱᱤᱛᱚᱜ ᱫᱚ ᱱᱟᱜ ᱞᱮ ᱪᱟᱞᱟᱜ ᱠᱟᱱᱟ ᱚᱲᱟᱜ ᱥᱮᱫ ᱜᱮ ᱮᱱᱮᱡ ᱠᱚ᱾ ᱟᱨ ᱫᱮᱞᱟ ᱵᱚ ᱚᱲᱟᱜ ᱥᱮᱫ ᱜᱮ ᱱᱤᱛᱚᱜ ᱫᱚᱵᱚᱱ ᱪᱟᱞᱟᱣ ᱞᱮᱱ ᱜᱮ᱾ ᱥᱩᱴᱤᱝ ᱵᱟᱲᱟ ᱠᱟᱛᱮᱫ ᱱᱟᱦᱟᱜ ᱦᱮᱡ ᱦᱩᱭᱱᱟ ᱚᱲᱟᱜ ᱛᱮᱜᱮ, ᱟᱨ ᱟᱹᱨᱩᱵ ᱯᱷᱟᱨᱪᱟ ᱦᱮᱡ ᱦᱩᱭᱱᱟ᱾ ᱟᱨ ᱱᱤᱛᱚᱜ ᱫᱩᱥᱨᱟᱹ ᱠᱟᱹᱴᱤᱡ ᱫᱟᱠᱟ ᱱᱟᱜ ᱤᱧ ᱡᱚᱢ ᱧᱚᱜᱟ᱾ ᱟᱨ ᱱᱚᱰᱮ ᱯᱷᱮᱱ ᱨᱮ ᱠᱟᱹᱴᱤᱡ ᱦᱚᱭᱚ ᱧᱚᱜᱟ, ᱞᱟᱭᱤᱴ ᱠᱚ ᱱᱟᱦᱟᱜ ᱢᱮᱱᱟᱜ ᱜᱮᱭᱟ, ᱟᱫᱚ ᱱᱟᱦᱟᱜ ᱞᱟᱭᱤᱴ ᱤᱬᱤᱡ ᱟᱠᱟᱫᱼᱟ ᱠᱚ᱾ ᱟᱨ ᱫᱮᱞᱟ ᱵᱚ ᱫᱩᱥᱨᱟᱹ ᱠᱟᱹᱡ ᱵᱚᱱ ᱫᱟᱠᱟ ᱵᱚᱱ ᱡᱚᱢ ᱧᱚᱜ ᱞᱮᱜᱮ, ᱤᱱᱟᱹ ᱯᱚᱨᱮ ᱱᱟᱦᱟᱜ ᱚᱠᱟ ᱥᱮᱫ ᱪᱟᱞᱟᱜ ᱠᱟᱹᱱᱟᱹᱧ ᱞᱟᱹᱭ ᱟᱯᱮ ᱱᱟᱦᱟᱜ᱾ ᱫᱮᱞᱟ ᱵᱚ ᱛᱚᱵᱮ ᱫᱟᱠᱟ ᱵᱚᱱ ᱡᱚᱢ ᱞᱮᱜᱮ᱾ ᱛᱚ ᱥᱟᱱᱟᱢ ᱠᱚ ᱱᱤᱛᱚᱜ ᱫᱚ ᱱᱟᱦᱟᱜ ᱞᱮ ᱩᱰᱩᱠ ᱠᱟᱱᱟ ᱡᱟᱠᱤ ᱩᱢᱯᱤ ᱟᱨ ᱡᱚ ᱯᱚᱱᱰᱤᱛ ᱨᱚᱜᱷᱩᱱᱟᱛᱷ ᱢᱩᱨᱢᱩ ᱦᱟᱸᱜ ᱚᱸᱰᱮ ᱡᱚ ᱪᱟᱹᱞᱩ ᱠᱟᱱᱟ 5 ᱛᱟᱹᱨᱤᱠᱷ ᱱᱟᱦᱟᱜ᱾ ᱟᱨ ᱛᱮᱦᱮᱧ ᱫᱚ ᱱᱟᱦᱟᱜ ᱪᱮᱫ ᱠᱚ ᱟᱸᱡᱚᱢ ᱵᱟᱲᱟ ᱟᱠᱟᱫᱟᱹᱧ ᱡᱟᱠᱤ ᱤᱭᱟᱹ ᱱᱟᱦᱟᱜ ᱮᱱᱮᱡ ᱦᱚᱸ ᱱᱟᱦᱟᱜ ᱠᱚ ᱛᱮᱦᱮᱧ ᱨᱳᱵᱵᱟᱨ ᱠᱚ ᱞᱟᱹᱭ ᱟᱠᱟᱫᱼᱟ, ᱟᱨ ᱞᱟᱹᱭ ᱦᱚᱸᱠᱚ ᱞᱟᱹᱭ ᱟᱠᱟᱫᱼᱟ᱾ ᱟᱨ ᱤᱱᱟᱹ ᱞᱟᱹᱭ ᱟᱠᱟᱫ ᱠᱚ ᱚᱸᱰᱮ, ᱟᱨ ᱡᱚᱴᱟᱣ ᱜᱤᱫᱽᱨᱟᱹ ᱠᱚᱦᱚᱸ ᱪᱟᱞᱟᱣ ᱞᱮᱱᱟ᱾ ᱟᱨ ᱟᱞᱮ ᱱᱤᱛᱚᱜ ᱫᱚ ᱩᱰᱩᱠ ᱜᱚᱫ ᱟᱠᱟᱱᱟᱞᱮ ᱯᱟᱸᱪ ᱡᱚᱱ, ᱪᱷᱚ ᱥᱟᱛ ᱡᱚᱱ ᱜᱟᱱ ᱱᱟᱦᱟᱜ, ᱟᱨ ᱪᱷᱚ ᱥᱟᱛ ᱡᱚᱱ ᱱᱟᱦᱟᱜ ᱞᱮ ᱩᱰᱩᱠ ᱠᱟᱱᱟ᱾ ᱟᱨ ᱱᱤᱛᱚᱜ ᱫᱚᱞᱮ ᱪᱟᱞᱟᱜ ᱠᱟᱱᱟ᱾ ᱟᱨ ᱛᱤᱱ ᱨᱮ ᱱᱟᱦᱟᱜ ᱞᱮ ᱵᱚᱥ ᱞᱮ ᱧᱟᱢᱮᱜᱼᱟ, 10 ᱴᱟᱠᱟ ᱟᱞᱮᱭᱟᱜ ᱱᱚᱰᱮ ᱢᱟ ᱯᱟᱥ ᱥᱩᱨ ᱜᱮᱭᱟ, 10 ᱴᱟᱠᱟ ᱛᱮᱞᱮ ᱪᱟᱞᱟᱜᱼᱟ᱾ ᱟᱫᱚ ᱟᱨ ᱪᱟᱞᱟᱜ ᱠᱟᱱ ᱜᱮᱭᱟᱞᱮ, ᱫᱮᱞᱟ ᱵᱚᱱ ᱪᱟᱞᱟᱜᱼᱟ ᱟᱹᱰᱤ ᱞᱚᱜᱚᱱ, ᱧᱮᱞ ᱠᱷᱟᱱ ᱫᱚᱯᱮ᱾ ᱟᱨ ᱫᱮᱞᱟ ᱵᱚ᱾ ᱪᱟᱞᱟᱜ ᱠᱟᱱᱟ ᱱᱟᱦᱟᱜ, ᱟᱨ ᱜᱟᱹᱰᱤ ᱨᱮᱞᱮ ᱫᱮᱡ ᱟᱠᱟᱱᱟ ᱱᱤᱛᱚᱜ ᱫᱚ᱾ ᱟᱨ ᱟᱞᱮ ᱩᱱᱠᱩ ᱱᱚᱰᱮ ᱟᱞᱮ ᱠᱚᱲᱟ ᱠᱚ ᱢᱮᱱᱟᱜ ᱟᱠᱟᱫ ᱠᱚᱣᱟ᱾ ᱟᱨ ᱱᱚᱣᱟ ᱫᱷᱟᱨᱮ ᱦᱚᱸ ᱢᱮᱱᱟᱜ ᱟᱠᱟᱫ ᱠᱚᱣᱟ, ᱨᱮᱱᱴ ᱟᱫᱚ ᱪᱟᱞᱟᱜ ᱠᱟᱱᱟᱞᱮ᱾ ᱱᱤᱛᱚᱜ ᱫᱚ ᱱᱟᱦᱟᱜ ᱞᱮ ᱟᱬᱜᱚ ᱠᱟᱛᱮᱫ ᱞᱮ ᱛᱟᱲᱟᱢ ᱟᱠᱟᱫᱼᱟ᱾ ᱟᱨ ᱱᱟᱥᱮᱱᱟᱜ ᱥᱮᱴᱮᱨ ᱤᱫᱤ ᱜᱚᱫᱮᱜᱼᱟ ᱞᱮ ᱱᱟᱦᱟᱜ᱾ ᱟᱨ ᱫᱮᱞᱟ ᱵᱚ ᱛᱚᱵᱮ ᱛᱟᱲᱟᱢ ᱞᱮᱜᱮ ᱵᱚᱱ᱾ ᱟᱨ ᱱᱚᱜᱼᱚ ᱱᱚᱣᱟ ᱯᱚᱞᱚ ᱛᱮᱜᱮ ᱱᱟᱦᱟᱜ, ᱱᱚᱣᱟ ᱯᱚᱞᱚ ᱨᱮ ᱱᱟᱦᱟᱜ ᱦᱟᱸᱰᱮ ᱞᱟᱛᱟᱨ ᱨᱮ ᱯᱟᱦᱟᱸᱪᱚ ᱞᱮᱠᱟ ᱢᱮᱱᱟᱜᱼᱟ, ᱚᱱᱟ ᱯᱟᱦᱟᱸᱪᱚ ᱨᱮ ᱱᱟᱦᱟᱜ ᱞᱮ ᱟᱬᱜᱚᱱᱟ᱾ ᱟᱨ ᱫᱮᱞᱟ ᱵᱚᱱ ᱪᱟᱞᱟᱣ ᱞᱮᱱ ᱜᱮ᱾ ᱟᱧᱪᱟᱨ ᱛᱮ ᱪᱚᱢ ᱵᱷᱤᱞᱠᱤ ᱠᱤᱫᱤᱧ, ᱨᱚᱲ ᱛᱮ ᱪᱚᱢ ᱨᱤᱡᱷᱟᱹᱣ ᱠᱤᱫᱤᱧ, ᱦᱟᱨᱟ ᱡᱩᱣᱟᱹᱱ ᱡᱤᱣᱤ ᱤᱧᱟᱜ ᱟᱢ ᱨᱮ ᱯᱷᱤᱫᱟᱭᱮᱱ᱾ ᱮ ᱱᱟᱪᱟᱨ ᱱᱟ᱾